ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱷᱤᱰᱤᱭᱳ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱢᱟᱲᱟᱝᱟᱜ ᱵᱷᱤᱰᱤᱭᱳ ᱯᱟᱨᱴ 1 ᱢᱟ ᱧᱮᱞ ᱠᱮᱜᱼᱟ ᱯᱮ᱾ ᱦᱳᱭ, ᱱᱚᱣᱟ ᱫᱚ ᱠᱚᱢᱮᱱᱴ ᱨᱮᱭᱟᱜ ᱛᱮᱞᱟ ᱦᱟᱸᱜ ᱯᱟᱨᱴ 2 ᱠᱟᱱᱟ᱾ ᱛᱚ ᱯᱟᱨᱴ 1 ᱫᱚ ᱢᱟᱲᱟᱝ ᱨᱮᱜᱮ ᱟᱲᱟᱜ ᱟᱠᱟᱱᱟ ᱵᱷᱤᱰᱤᱭᱳ, ᱟᱨ ᱡᱟᱦᱟᱸᱭ ᱠᱚ ᱵᱟᱯᱮ ᱧᱮᱞ ᱟᱠᱟᱫᱼᱟ, ᱞᱤᱝᱠ ᱨᱮ ᱦᱮᱱᱟᱜᱼᱟ, ᱰᱤᱥᱠᱨᱤᱯᱥᱚᱱ, ᱥᱚᱨᱤ, ᱰᱤᱥᱠᱨᱤᱯᱥᱚᱱ ᱨᱮ ᱦᱮᱱᱟᱜᱼᱟ ᱞᱤᱝᱠ, ᱟᱯᱮ ᱪᱟᱞᱟᱣ ᱠᱟᱛᱮ ᱚᱸᱰᱮ ᱧᱮᱞ ᱫᱟᱲᱮᱭᱟᱜᱼᱟ ᱯᱮ᱾ ᱛᱚ ᱟᱹᱰᱤ ᱫᱤᱱ ᱠᱷᱚᱱ ᱯᱟᱞᱮ ᱯᱮ ᱛᱟᱺᱜᱤ ᱟᱠᱟᱫᱼᱟ ᱠᱤ ᱫᱤᱫᱤ ᱢᱤᱱ ᱠᱚᱢᱮᱱᱴᱥ ᱟᱜ ᱛᱮᱞᱟ ᱛᱤᱥᱮᱢ ᱮᱢᱟ? ᱛᱚ ᱪᱚᱞᱚ, ᱯᱷᱟᱭᱱᱟᱞᱤ ᱦᱮᱡ ᱮᱱᱟ ᱢᱤᱱ ᱠᱚᱢᱮᱱᱴᱥ ᱟᱜ ᱛᱮᱞᱟ, ᱟᱨ ᱛᱮᱦᱮᱧ ᱫᱚ ᱢᱤᱱ ᱠᱚᱢᱮᱱᱴᱥ ᱟᱜ ᱛᱮᱞᱟ ᱮᱢᱟ ᱯᱮᱭᱟᱹᱧ᱾ ᱛᱚ ᱪᱮᱫ ᱞᱮᱠᱟ ᱮᱢᱮᱜ ᱟᱹᱧ, ᱟᱯᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱟᱨ ᱦᱳᱭ, ᱤᱧᱟᱹᱜ ᱫᱚ ᱚᱠᱚᱭ ᱥᱟᱶ ᱦᱚᱸ ᱫᱩᱥᱢᱟᱱᱤ ᱵᱟᱹᱱᱩᱜᱼᱟ, ᱚᱱᱟ ᱪᱤᱠᱟᱹ ᱚᱠᱚᱭᱟᱜ ᱧᱩᱛᱩᱢ ᱦᱚᱸ ᱤᱧ ᱫᱚ ᱱᱟᱦᱟᱜ ᱵᱟᱹᱧ ᱨᱤᱵᱷᱤᱞᱮᱜᱼᱟ᱾ ᱛᱚ ᱡᱚᱛᱚ ᱦᱚᱲᱟᱜ ᱧᱩᱛᱩᱢ ᱫᱚ ᱵᱞᱟᱨ ᱟᱠᱟᱫ ᱟᱹᱧ, ᱡᱟᱦᱟᱸᱭ ᱠᱚ ᱤᱧ ᱢᱚᱱᱮ ᱵᱟᱝ ᱠᱩᱥᱤ ᱞᱮᱠᱟᱱᱟᱜ ᱠᱚᱢᱮᱱᱴ ᱠᱚ ᱮᱢ ᱟᱠᱟᱫᱤᱧᱟ ᱩᱱᱠᱩᱣᱟᱜ᱾ ᱟᱨ ᱪᱚᱞᱚ, ᱵᱷᱤᱰᱤᱭᱳ ᱮᱦᱚᱵ ᱞᱮᱜᱮ᱾ ᱵᱚᱦᱚᱛ ᱵᱟᱠ ᱵᱟᱠ ᱟᱹᱧ ᱥᱮ? ᱟᱨ ᱦᱟᱸ, ᱛᱮᱦᱮᱧ ᱦᱚᱸ ᱠᱤᱭᱩᱴ ᱧᱮᱞᱚᱜ ᱠᱟᱹᱱᱟᱹᱧ ᱪᱮ? ᱠᱤ ᱢᱟᱲᱟᱝᱟᱜ ᱵᱷᱤᱰᱤᱭᱳ ᱨᱮ ᱟᱹᱰᱤ ᱦᱚᱲ ᱯᱮ ᱢᱮᱛᱟᱫ ᱫᱤᱧᱟ ᱛᱟᱦᱮᱸᱫ ᱠᱤ ᱫᱤᱫᱤ ᱟᱹᱰᱤ ᱠᱤᱭᱩᱴ ᱜᱮᱢ ᱧᱮᱞᱚᱜ ᱠᱟᱱᱟ, ᱟᱹᱰᱤ ᱠᱤᱭᱩᱴ ᱜᱮᱢ ᱧᱮᱞᱚᱜ ᱠᱟᱱᱟ᱾ ᱛᱚ ᱛᱮᱦᱮᱧ ᱫᱚ ᱟᱨ ᱢᱤᱫ ᱫᱷᱟᱣ ᱤᱧ ᱦᱮᱡ ᱮᱱᱟ ᱠᱤ ᱟᱨᱦᱚᱸ ᱥᱚᱠᱛᱚ ᱠᱤᱭᱩᱴ ᱧᱮᱞᱚᱜ ᱠᱟᱹᱱᱟᱹᱧ᱾ ᱛᱚ ᱛᱮᱦᱮᱧ ᱫᱚ ᱪᱚᱥᱢᱟ ᱞᱟᱜᱟᱣ ᱠᱟᱜ ᱟᱹᱧ, ᱟᱨ ᱞᱟᱹᱭ ᱯᱮ ᱪᱚᱥᱢᱟ ᱛᱮ ᱤᱧ ᱠᱤᱭᱩᱴ ᱧᱮᱞᱚᱜ ᱟᱹᱧ ᱪᱮ ᱵᱤᱱᱟᱹ ᱪᱚᱥᱢᱟ ᱛᱮ ᱠᱤᱭᱩᱴ ᱧᱮᱞᱚᱜ ᱟᱹᱧ? ᱦᱳᱭ ᱥᱮ? ᱪᱚᱞᱚ ᱛᱚᱵᱮ ᱮᱦᱚᱵ ᱞᱮᱜᱮ ᱵᱚᱱ ᱛᱮᱦᱮᱧᱟᱜ ᱵᱷᱤᱰᱤᱭᱳ᱾ ᱟᱨ ᱦᱳᱭ, ᱛᱮᱦᱮᱧ ᱦᱚᱸ ᱵᱮᱠᱜᱨᱟᱣᱩᱱᱰ ᱨᱮ ᱟᱹᱰᱤ ᱰᱷᱮᱨ ᱱᱟᱦᱟᱜ ᱟᱱᱣᱟᱱᱴᱮᱰ ᱱᱚᱭᱮᱥ ᱯᱮ ᱟᱸᱡᱚᱢᱟ, ᱛᱚ ᱯᱞᱤᱡ ᱚᱱᱟ ᱠᱚᱫᱚ ᱟᱵᱷᱚᱭᱮᱰ ᱠᱟᱜ ᱯᱮ, ᱦᱮᱸ ᱪᱮ? ᱟᱹᱛᱩ ᱫᱤᱥᱚᱢ ᱠᱟᱱᱟ, ᱚᱱᱠᱟᱱᱟᱜ ᱱᱚᱭᱮᱥ ᱠᱚᱫᱚ ᱦᱤᱡᱩᱜ ᱜᱮᱭᱟ, ᱚᱱᱟ ᱥᱟᱰᱮ ᱠᱚᱫᱚ, ᱛᱚ ᱯᱞᱤᱡ ᱟᱵᱷᱚᱭᱮᱰ ᱠᱟᱜ ᱯᱮ, ᱦᱳᱭ ᱥᱮ? ᱪᱚᱞᱚ ᱮᱦᱚᱵ ᱞᱮᱜᱮ ᱵᱮᱱ ᱵᱷᱤᱰᱤᱭᱳ᱾ ᱛᱚᱵᱮ ᱡᱚᱛᱚ ᱠᱷᱚᱱᱟᱜ ᱯᱨᱚᱛᱷᱚᱢ ᱠᱚᱢᱮᱱᱴ ᱦᱮᱡ ᱟᱠᱟᱱᱟ XYZ ᱟᱜ, ᱡᱟᱦᱟᱸ ᱨᱮ ᱢᱮᱱ ᱟᱠᱟᱫ ᱟᱭ ᱠᱤ ᱫᱤᱫᱤ ᱟᱢ ᱢᱟ ᱟᱹᱰᱤ ᱢᱚᱴᱤ ᱜᱮᱭᱟ᱾ ᱢᱚᱴᱤ? ᱢᱟᱱᱮ ᱥᱤᱨᱤᱭᱟᱥᱞᱤ ᱟᱢ ᱤᱧ ᱠᱤ ᱢᱚᱴᱤ ᱢᱮᱛᱟᱫᱤᱧᱟᱢ ᱡᱚᱛᱚ ᱦᱚᱲ ᱥᱟᱢᱟᱝ ᱨᱮ? ᱯᱟᱵᱽᱞᱤᱠᱞᱤ ᱟᱢ ᱤᱧ ᱠᱤ ᱢᱚᱴᱤ ᱢᱤᱛᱟᱹᱧ ᱠᱟᱱᱟ? ᱢᱚᱛᱞᱚᱵ ᱪᱮᱫ ᱞᱟᱹᱜᱤᱫ ᱦᱟᱸᱜ ᱢᱤᱛᱟᱹᱧ ᱠᱟᱱᱟ ᱢᱚᱴᱤ ᱫᱚ? ᱢᱟᱥᱮ ᱞᱟᱹᱭ ᱢᱮ᱾ ᱢᱚᱛᱞᱚᱵ ᱤᱧ ᱟᱢ ᱵᱟᱵᱟᱣᱟᱜ ᱡᱚᱢᱮᱜ ᱟᱹᱧ ᱪᱮ ᱟᱢᱮᱢ ᱡᱚᱢ ᱦᱚᱪᱚᱧ ᱠᱟᱱᱟ? ᱟᱨ ᱟᱯᱮᱭᱟᱜ ᱡᱚᱢ ᱛᱮ ᱤᱧᱤᱧ ᱢᱚᱴᱤ ᱟᱠᱟᱱᱟ ᱡᱮ ᱟᱢ ᱚᱱᱠᱟᱢ ᱢᱮᱱ ᱫᱟᱲᱮᱭᱟᱹᱧ ᱠᱟᱱᱟ ᱢᱚᱴᱤ ᱜᱮᱭᱟᱢ ᱢᱮᱱᱛᱮ? ᱢᱟᱱᱮ ᱛᱟᱹᱢᱤᱡᱽ ᱠᱚᱫᱚ ᱛᱟᱯᱮ ᱦᱮᱱᱟᱜᱼᱟ ᱪᱮ ᱵᱟᱝᱟ ᱠᱤ ᱡᱟᱦᱟᱸᱭ ᱜᱮ ᱟᱢ ᱱᱤᱝᱠᱟᱹ ᱢᱚᱴᱤ ᱢᱮᱱ ᱜᱚᱫ ᱟᱭᱟᱢ, ᱩᱱᱤᱭᱟᱜ ᱯᱷᱤᱡᱤᱠᱟᱞ ᱮᱯᱤᱭᱟᱨᱮᱱᱥ ᱨᱮ ᱟᱢ ᱠᱚᱢᱮᱱᱴ ᱜᱚᱫ ᱠᱟᱜᱼᱟᱢ? ᱤᱧ ᱵᱟᱵᱟᱣᱟᱜ ᱡᱚᱢ ᱤᱧ, ᱤᱧ ᱢᱚᱴᱤ ᱟᱹᱧ, ᱯᱟᱛᱞᱤ ᱟᱹᱧ, ᱤᱧᱟᱹᱜ ᱠᱩᱥᱤ᱾ ᱟᱯᱮ ᱫᱚ ᱚᱸᱰᱮ ᱢᱮᱱ ᱨᱮᱭᱟᱜ ᱦᱚᱠ ᱫᱚ ᱪᱮᱫ ᱦᱚᱸ ᱵᱟᱹᱱᱩᱜᱼᱟ, ᱵᱩᱡᱷᱟᱹᱣ ᱥᱮ? ᱵᱚᱦᱚᱛ ᱦᱮᱡ ᱮᱱᱟ ᱯᱮ ᱢᱚᱴᱤ ᱢᱮᱱ ᱤᱧ ᱠᱮ᱾ ᱦᱮᱭ, ᱪᱤᱠᱟᱹᱭᱮᱱᱟ ᱯᱮ? ᱟᱯᱮ ᱪᱮᱫ ᱵᱩᱡᱷᱟᱹᱣᱮᱫᱼᱟ ᱯᱮ ᱠᱤ ᱱᱚᱝᱠᱟᱱᱟᱜ ᱛᱮᱞᱟᱧ ᱮᱢ ᱨᱩᱣᱟᱹᱲ ᱟᱯᱮᱭᱟ? ᱟᱨᱮ ᱵᱟᱝᱟ, ᱤᱧ ᱨᱮᱱ ᱜᱟᱛᱮ ᱚᱱᱠᱟᱱ ᱥᱚᱝᱥᱠᱟᱨ ᱫᱚ ᱵᱟᱠᱚ ᱮᱢ ᱟᱠᱟᱫᱤᱧᱟ᱾ ᱥᱟᱹᱨᱤ ᱟᱸᱡᱚᱢ ᱠᱮᱜᱼᱟ ᱯᱮ, ᱤᱧ ᱨᱮᱱ ᱜᱟᱛᱮ ᱱᱚᱝᱠᱟ ᱥᱚᱝᱥᱠᱟᱨ ᱫᱚ ᱵᱟᱠᱚ ᱮᱢ ᱟᱠᱟᱫᱤᱧᱟ ᱠᱤ ᱡᱟᱦᱟᱸᱭ ᱟᱢ ᱟᱢᱟᱜ ᱭᱩᱴᱤᱭᱩᱵ ᱠᱚᱢᱮᱱᱴ ᱥᱮᱠᱥᱚᱱ ᱨᱮ ᱢᱤᱱ ᱠᱚᱢᱮᱱᱴᱥ ᱮᱢᱟᱢᱟ, ᱮᱱᱠᱷᱟᱱ ᱩᱱᱤ ᱫᱚ ᱱᱚᱝᱠᱟ ᱫᱚ ᱟᱞᱚᱢ ᱛᱮᱞᱟ ᱨᱩᱣᱟᱹᱲᱮᱭᱟ᱾ ᱟᱨ ᱪᱮᱫ ᱞᱮᱠᱟ ᱠᱚ ᱥᱤᱠᱷᱟᱹᱣ ᱠᱟᱫᱤᱧᱟ, ᱟᱸᱡᱚᱢ ᱢᱟᱯᱮ᱾ ᱪᱚᱞᱚ ᱛᱚᱵᱮ, ᱯᱷᱟᱭᱱᱟᱞᱤ ᱱᱤᱛᱚᱝ ᱫᱚ ᱱᱚᱣᱟ ᱵᱷᱤᱰᱤᱭᱳ ᱮᱦᱚᱵ ᱞᱮᱜᱮ ᱵᱚᱱ᱾ ᱟᱨ ᱟᱹᱰᱤ ᱜᱮ ᱮᱱᱴᱟᱨᱴᱮᱱᱤᱝ ᱦᱩᱭ ᱞᱟᱹᱜᱤᱫ, ᱚᱱᱟ ᱪᱤᱠᱟᱹ ᱢᱩᱪᱟᱹᱫ ᱫᱷᱟᱹᱵᱤᱡ ᱧᱮᱞ ᱯᱮ, ᱦᱳᱭ ᱥᱮ? ᱛᱚᱵᱮ ᱡᱚᱛᱚ ᱠᱷᱚᱱᱟᱜ ᱢᱟᱲᱟᱝ ᱫᱚ ᱤᱧᱟᱹᱜ ᱚᱱᱟ ᱜᱷᱟᱱᱴᱟᱲ ᱩᱛᱩᱣᱟᱜ ᱠᱚᱢᱮᱱᱴ ᱥᱮᱠᱥᱚᱱ ᱨᱮ ᱦᱮᱡ ᱞᱮᱱᱟ ᱡᱮ ᱱᱚᱣᱟ ᱫᱚ ᱜᱷᱟᱱᱴᱟᱲ ᱫᱚ ᱵᱟᱝᱟ, ᱠᱷᱟᱱᱴᱟᱲ ᱠᱚ ᱢᱮᱱᱟ᱾ ᱟᱹᱰᱤ ᱰᱷᱮᱨ ᱦᱚᱲ ᱢᱮᱱ ᱠᱮᱜᱼᱟ ᱠᱚ, ᱦᱮᱸ ᱪᱮ? ᱛᱚ ᱤᱧ ᱩᱱᱠᱩ ᱫᱚ ᱱᱤᱭᱟᱹ ᱜᱤᱧ ᱢᱮᱛᱟ ᱠᱚᱣᱟ ᱡᱮ ᱟᱞᱮ ᱥᱮᱫ ᱫᱚ ᱜᱷᱟᱱᱴᱟᱲ ᱞᱮ ᱢᱮᱱᱟ ᱟᱨ ᱤᱧ ᱫᱚ ᱜᱷᱟᱱᱴᱟᱲ ᱜᱤᱧ ᱢᱮᱱᱟ᱾ ᱟᱨ ᱚᱱᱟ ᱤᱧ ᱟᱯᱮ ᱢᱟᱲᱟᱝ ᱦᱚᱸᱧ ᱢᱮᱱ ᱟᱠᱟᱫ ᱯᱮᱭᱟ ᱡᱮ ᱟᱵᱚ ᱵᱷᱤᱱᱟᱹ ᱵᱷᱤᱱᱟᱹ ᱡᱟᱭᱜᱟ ᱨᱮᱵᱚᱱ ᱛᱟᱦᱮᱱᱟ, ᱵᱷᱤᱱᱟᱹ ᱵᱷᱤᱱᱟᱹ ᱟᱲᱟᱝ ᱛᱟᱵᱚᱱ ᱦᱮᱱᱟᱜᱼᱟ, ᱵᱷᱤᱱᱟᱹ ᱵᱷᱤᱱᱟᱹ ᱢᱮᱱ ᱦᱚᱸᱵᱚᱱ ᱢᱮᱱᱟ, ᱴᱷᱤᱠ ᱜᱮᱭᱟ? ᱛᱚ ᱦᱩᱭ ᱫᱟᱲᱮᱭᱟᱜᱼᱟ ᱟᱯᱮ ᱥᱮᱫ ᱠᱷᱟᱱᱴᱟᱲ ᱯᱮ ᱢᱮᱱᱟ ᱟᱨ ᱟᱞᱮ ᱥᱮᱫ ᱜᱷᱟᱱᱴᱟᱲ ᱞᱮ ᱢᱮᱱᱟ, ᱮᱱᱠᱷᱟᱱ ᱟᱞᱮ ᱥᱮᱫ ᱫᱚ ᱜᱷᱟᱱᱴᱟᱲ ᱞᱮ ᱢᱮᱱᱟ, ᱮᱱᱠᱷᱟᱱ ᱤᱧ ᱫᱚ ᱜᱷᱟᱱᱴᱟᱲ ᱜᱤᱧ ᱢᱮᱱᱟ᱾ ᱟᱨ ᱦᱤᱡᱩᱜ ᱵᱷᱤᱰᱤᱭᱳ ᱠᱚᱨᱮ ᱦᱚᱸ ᱜᱷᱟᱱᱴᱟᱲ ᱜᱤᱧ ᱢᱮᱱᱟ᱾ ᱛᱚ thank you so much, ᱟᱹᱵᱤᱱ ᱚᱱᱟ ᱠᱚᱢᱮᱱᱴ ᱮᱢᱟᱫ ᱞᱤᱧᱟ ᱵᱤᱱ᱾ ᱟᱨ ᱱᱚᱜᱼᱚᱭ ᱛᱮᱞᱟ, ᱟᱹᱞᱤᱧᱟᱜ ᱛᱮᱞᱟ᱾ ᱫᱚᱥᱟᱨ ᱠᱚᱢᱮᱱᱴ ᱦᱩᱭᱩᱜ ᱠᱟᱱᱟ, ᱥᱴᱟᱨ ᱞᱮᱠᱟ ᱢᱟ ᱵᱟᱢ ᱧᱮᱞᱚᱜ ᱠᱟᱱᱟ᱾ ᱢᱟᱱᱮ ᱥᱴᱟᱨ ᱵᱞᱚᱜᱟᱨ ᱤᱧ ᱤᱧᱟᱹᱜ ᱪᱮᱱᱮᱞ ᱨᱮᱭᱟᱜ ᱧᱩᱛᱩᱢᱤᱧ ᱫᱚᱦᱚ ᱟᱠᱟᱫᱼᱟ, ᱮᱱᱠᱷᱟᱱ ᱟᱫᱷᱟ ᱦᱚᱲ ᱢᱤᱛᱟᱹᱧ ᱠᱟᱱᱟ ᱠᱚ ᱥᱴᱟᱨ ᱞᱮᱠᱟ ᱵᱟᱢ ᱧᱮᱞᱚᱜ ᱠᱟᱱᱟ᱾ ᱛᱚ ᱪᱮᱫ ᱠᱚᱢᱮᱱᱴᱟᱜ ᱱᱚᱣᱟ ᱨᱤᱯᱞᱟᱭ ᱟᱹᱧ? ᱠᱟᱹᱡ ᱫᱷᱟᱨᱟ ᱛᱟᱺᱜᱤ ᱢᱮ, ᱢᱤᱫ ᱫᱤᱱ ᱦᱤᱞᱳᱜ ᱟᱢ ᱜᱮ ᱱᱟᱜ ᱠᱚᱢᱮᱱᱴ ᱠᱟᱛᱮ ᱢᱤᱛᱟᱹᱧᱟ, "ᱫᱤᱫᱤ, ᱟᱢ ᱢᱟ ᱥᱴᱟᱨ ᱠᱟᱱᱟᱢ᱾" ᱟᱨ ᱢᱤᱫᱴᱟᱝ ᱠᱚᱢᱮᱱᱴ ᱠᱟᱱᱟ, "ᱠᱷᱟᱨᱟᱯ ᱠᱮᱜ ᱟᱢ᱾" ᱪᱮᱫ ᱱᱟᱦᱟᱜ ᱤᱧ ᱠᱷᱟᱨᱟᱯ ᱠᱮᱜᱼᱟ? ᱟᱢᱟᱜ ᱯᱷᱳᱱ ᱪᱮ ᱟᱢᱟᱜ ᱫᱤᱢᱟᱜᱽ? ᱡᱟᱦᱟᱱᱟᱜ ᱜᱮ ᱠᱷᱟᱨᱟᱯ ᱮᱱ, ᱤᱧᱟᱹᱜ ᱤᱢᱮᱞ ᱦᱮᱱᱟᱜᱼᱟ, ᱚᱸᱰᱮ ᱪᱟᱞᱟᱣ ᱠᱟᱛᱮ ᱤᱢᱮᱞ ᱢᱮ ᱟᱨ ᱤᱧ ᱡᱩᱛᱨᱟᱹ ᱠᱟᱛᱮ ᱣᱟᱯᱟᱥ ᱮᱢᱟᱢᱟᱹᱧ᱾ ᱳᱠᱮ, ᱱᱮᱠᱥᱴ᱾ ᱚᱱᱟ ᱛᱟᱭᱚᱢ ᱢᱤᱫᱴᱟᱝ ᱠᱚᱢᱮᱱᱴ ᱦᱮᱡ ᱟᱠᱟᱱᱟ, "ᱟᱹᱰᱤ ᱵᱟᱹᱲᱤᱭᱟ᱾" ᱢᱟᱱᱮ ᱚᱱᱟ ᱢᱮᱱ ᱠᱟᱛᱮ ᱩᱞᱟᱹ ᱥᱟᱱᱟ ᱠᱮᱫᱮᱭᱟ ᱩᱱᱤ ᱦᱚᱲ ᱫᱚ᱾ ᱪᱮᱫ ᱞᱟᱹᱜᱤᱫ ᱩᱞᱟᱹ ᱥᱟᱱᱟ ᱠᱮᱫ ᱢᱮᱭᱟ ᱱᱟᱦᱟᱜ? ᱤᱧ ᱫᱚ ᱵᱟᱹᱧ ᱵᱩᱡᱷᱟᱹᱣ ᱞᱮᱱᱟ᱾ ᱟᱹᱰᱤ ᱵᱟᱹᱲᱤᱭᱟ ᱢᱮᱱ ᱠᱟᱛᱮ ᱩᱞᱟᱹ ᱥᱟᱱᱟ ᱛᱷᱚᱲᱤ᱾ ᱪᱮᱫ ᱟᱹᱰᱤ ᱵᱟᱹᱲᱤᱡ ᱢᱮᱱ ᱥᱟᱱᱟᱢ ᱠᱟᱱᱟ ᱛᱟᱦᱮᱸᱫ? ᱟᱨᱮ ᱠᱚᱱᱯᱷᱟᱨᱢ ᱞᱮᱱ ᱢᱮ ᱢᱟᱲᱟᱝ, ᱤᱱᱟᱹ ᱛᱟᱨᱯᱚᱨᱮ ᱠᱚᱢᱮᱱᱴ ᱢᱮ, ᱵᱟᱠᱷᱟᱱ ᱤᱧ ᱠᱚᱱᱯᱷᱤᱭᱩᱡᱚᱜ ᱟᱹᱧ ᱪᱮ᱾ ᱭᱟ ᱯᱷᱤᱨ ᱟᱢ ᱤᱢᱳᱡᱤ ᱮᱢ ᱢᱮ ᱵᱮᱥ ᱫᱷᱟᱨᱟ ᱦᱟᱸᱜ, ᱵᱟᱝᱠᱷᱟᱱ ᱟᱢ ᱵᱮᱥ ᱫᱷᱟᱨᱟ ᱚᱞ ᱢᱮ, ᱛᱟᱠᱤ ᱦᱚᱲ ᱦᱚᱸ ᱟᱞᱚ ᱠᱚ ᱠᱚᱱᱯᱷᱤᱭᱩᱡᱚᱜ ᱢᱟ ᱠᱤ ᱟᱢ ᱪᱮᱫ ᱢᱮᱱ ᱥᱟᱱᱟᱢ ᱠᱟᱱᱟ᱾ ᱵᱟᱝᱠᱷᱟᱱ ᱟᱢ ᱜᱮ ᱯᱟᱜᱽᱞᱟ ᱠᱚ ᱵᱩᱡᱷᱟᱹᱣ ᱢᱮᱭᱟ, ᱦᱚᱲ ᱫᱚ ᱵᱟᱝ᱾ ᱛᱚ ᱠᱟᱹᱡ ᱫᱷᱮᱭᱟᱱ ᱧᱚᱜ ᱠᱟᱛᱮ ᱠᱚᱢᱮᱱᱴ ᱯᱮ ᱠᱚᱢᱮᱱᱴ ᱦᱚᱸ, ᱦᱮᱸ ᱥᱮ ᱵᱟᱝᱟ? ᱚᱱᱟ ᱛᱟᱭᱚᱢ ᱢᱤᱫᱴᱟᱝ ᱠᱚᱢᱮᱱᱴ ᱦᱮᱡ ᱞᱮᱱᱟ ᱛᱟᱦᱮᱸᱫ, "You looking like PT Usha." ᱛᱚ ᱤᱧ ᱫᱚ ᱱᱚᱣᱟ ᱫᱚ ᱢᱟᱱᱮ ᱠᱚᱢᱯᱞᱤᱢᱮᱱᱴ ᱦᱟᱛᱟᱣᱟᱹᱧ ᱪᱮ ᱟᱢ ᱤᱧ ᱠᱮ ᱱᱮᱜᱮᱴᱤᱵᱷᱞᱤ ᱱᱚᱝᱠᱟ ᱢᱤᱛᱟᱹᱧ ᱠᱟᱱᱟᱢ ᱱᱟᱦᱟᱜ? ᱯᱤ ᱴᱤ ᱩᱥᱟ ᱡᱚᱛᱚ ᱦᱚᱲ ᱜᱮᱵᱚᱱ ᱵᱟᱲᱟᱭᱟ, ᱟᱵᱚᱭᱤᱡ ᱫᱮᱥ ᱨᱤᱱᱤᱡ ᱵᱮᱴᱤ ᱠᱟᱱᱟᱭ, ᱫᱮᱥ ᱨᱤᱱᱤᱡ ᱜᱚᱨᱚᱵᱽ ᱠᱟᱱᱟᱭ᱾ ᱟᱨ ᱩᱱᱤ ᱞᱮᱠᱟ ᱡᱩᱫᱤ ᱟᱹᱵᱤᱱ ᱯᱚᱡᱤᱴᱤᱵᱷᱞᱤ ᱢᱮᱱ ᱟᱠᱟᱫᱤᱧᱟ ᱵᱤᱱ ᱠᱤ ᱟᱢ ᱯᱤ ᱴᱤ ᱩᱥᱟ ᱞᱮᱠᱟ ᱧᱮᱞᱚᱜ ᱠᱟᱱᱟᱢ, ᱮᱱᱠᱷᱟᱱ ᱫᱚ thank you, thank you so much. ᱟᱨ ᱡᱩᱫᱤ ᱟᱹᱵᱤᱱ ᱟᱹᱞᱤᱧᱟᱜ ᱠᱟᱞᱟᱨ ᱠᱚᱢᱯᱞᱮᱠᱥᱚᱱ ᱛᱮ ᱩᱱᱤ ᱥᱟᱶ ᱵᱤᱱ ᱠᱚᱢᱯᱮᱭᱟᱨ ᱮᱫ ᱞᱤᱧᱟ ᱟᱨ ᱱᱮᱜᱮᱴᱤᱵᱷᱞᱤ ᱢᱮᱛᱟᱞᱤᱧ ᱠᱟᱱᱟ ᱵᱤᱱ, ᱮᱱᱠᱷᱟᱱ ᱫᱚ ᱵᱚᱦᱚᱜ ᱨᱮᱭᱟᱜ ᱤᱞᱟᱡᱽ ᱦᱚᱪᱚᱭ ᱵᱤᱱ᱾ ᱟᱨ ᱪᱮᱫ ᱦᱚᱸ ᱵᱟᱝ, ᱜᱮᱴ ᱣᱮᱞ ᱥᱩᱱ ᱟᱨ ᱟᱹᱰᱤ ᱢᱟᱨᱟᱝ ᱦᱟᱜᱽ ᱟᱹᱵᱤᱱ ᱠᱮ᱾ ᱜᱮᱴ ᱣᱮᱞ ᱥᱩᱱ᱾ ᱛᱚᱵᱮ ᱱᱮᱠᱥᱴ ᱠᱚᱢᱮᱱᱴ ᱫᱚ ᱠᱟᱱᱟ, "I think you are first lady from Santhal community journey in train." Okay, ᱛᱚ ᱜᱨᱟᱢᱟᱨ ᱟᱢᱟᱜ ᱣᱟᱴ ᱞᱟᱜᱟᱣ ᱟᱠᱟᱫ ᱵᱤᱱ, ᱦᱮᱸ ᱥᱮ ᱵᱟᱝ? ᱛᱚ ᱟᱹᱰᱤ ᱜᱮ ᱥᱟᱨᱠᱟᱥᱴᱤᱠ ᱠᱚᱢᱮᱱᱴ ᱛᱟᱦᱮᱸ ᱞᱮᱱᱟ ᱛᱟᱹᱵᱤᱱ᱾ ᱛᱚ ᱟᱹᱞᱤᱧ ᱫᱚ ᱱᱤᱱᱟᱹᱜ ᱜᱮᱞᱤᱧ ᱢᱮᱱᱟ ᱠᱤ now you be the first man to travel in train. Okay, ᱱᱤᱛᱚᱝ ᱫᱚ ᱢᱤᱫᱴᱟᱝ ᱠᱚᱢᱮᱱᱴ ᱦᱮᱡ ᱞᱮᱱᱟ ᱛᱟᱦᱮᱸᱫ, ᱚᱱᱟ ᱞᱩᱠᱷᱤ ᱛᱤᱠᱤᱱ ᱡᱟᱵ ᱟᱞᱮ ᱚᱲᱟᱜ ᱦᱮᱡ ᱞᱮᱱᱟ ᱠᱤᱱ ᱛᱟᱦᱮᱸᱫ, ᱛᱚ ᱚᱱᱟ ᱫᱚ ᱡᱟᱱᱩᱣᱟᱨᱤ ᱨᱮ ᱦᱮᱡ ᱞᱮᱱᱟ ᱠᱤᱱ ᱛᱟᱦᱮᱸᱫ, ᱵᱟᱹᱠᱤ ᱤᱧ ᱞᱚᱠᱰᱟᱣᱩᱱ ᱨᱮ ᱚᱱᱟ ᱵᱷᱤᱰᱤᱭᱳᱧ ᱟᱲᱟᱜ ᱠᱮᱜᱼᱟ᱾ ᱛᱚ ᱟᱹᱰᱤ ᱦᱚᱲ ᱴᱷᱤᱠᱟᱹ ᱠᱮᱜᱼᱟ ᱠᱚ ᱠᱤ ᱞᱚᱠᱰᱟᱣᱩᱱ ᱨᱮ ᱪᱮᱫ ᱞᱮᱠᱟ ᱚᱲᱟᱜ ᱠᱤᱱ ᱦᱮᱡ ᱮᱱᱟ᱾ ᱛᱚ ᱢᱤᱫ ᱦᱚᱲ ᱠᱚᱢᱮᱱᱴ ᱞᱟᱜᱼᱟᱭ ᱠᱤ ᱞᱚᱠᱰᱟᱣᱩᱱ ᱨᱮ ᱪᱮᱠᱟ ᱞᱮᱠᱟ ᱛᱮᱠᱤᱱ ᱦᱮᱡ ᱮᱱᱟ᱾ ᱴᱷᱤᱠ ᱜᱮᱭᱟ, ᱛᱚ ᱪᱮᱫ ᱞᱮᱠᱟ ᱛᱮᱠᱤᱱ ᱦᱮᱡ ᱮᱱᱟ ᱧᱮᱞ ᱟᱯᱮ, ᱱᱚᱜᱼᱚ ᱱᱚᱝᱠᱟ ᱛᱮᱠᱤᱱ ᱦᱮᱡ ᱞᱮᱱᱟ ᱛᱟᱦᱮᱸᱫ᱾ Next comment. So bakwas. Oh, thank you so much. ᱟᱹᱵᱤᱱ ᱟᱹᱞᱤᱧᱟᱜ ᱵᱟᱠᱣᱟᱥ ᱟᱸᱡᱚᱢ ᱠᱮᱜᱼᱟ ᱵᱤᱱ, ᱟᱹᱞᱤᱧᱟᱜ ᱵᱷᱤᱰᱤᱭᱳ ᱯᱩᱨᱟᱹ ᱧᱮᱞ ᱠᱮᱜᱼᱟ ᱵᱤᱱ ᱟᱨ ᱟᱹᱵᱤᱱ ᱵᱟᱠᱣᱟᱥ ᱵᱩᱡᱷᱟᱹᱣ ᱠᱮᱜᱼᱟ ᱵᱤᱱ, ᱟᱹᱞᱤᱧᱟᱜ ᱵᱟᱠᱣᱟᱥ ᱟᱹᱵᱤᱱ ᱡᱷᱮᱞᱟᱣ ᱠᱮᱜᱼᱟ ᱵᱤᱱ, ᱚᱱᱟ ᱞᱟᱹᱜᱤᱫ ᱟᱹᱰᱤ ᱥᱚᱠᱛᱚ ᱤᱠᱟᱹ ᱞᱤᱧ ᱠᱷᱚᱡᱚᱜ ᱠᱟᱱᱟ᱾ ᱟᱨ ᱜᱮᱴ ᱣᱮᱞ ᱥᱩᱱ᱾ ᱳᱠᱮ, ᱫᱚᱥᱟᱨ ᱠᱚᱢᱮᱱᱴ, ᱵᱟᱠᱣᱟᱥ ᱞᱟᱲᱠᱤ᱾ ᱱᱚᱰᱮ ᱵᱟᱢ ᱢᱮᱱ ᱯᱩᱨᱟᱹᱣ ᱞᱟ, ᱵᱟᱠᱣᱟᱥ ᱞᱟᱲᱠᱤ ᱢᱚᱛᱞᱚᱵ ᱚᱠᱚᱭ ᱱᱟᱦᱟᱜ, ᱤᱧ ᱪᱮ ᱟᱢ? ᱤᱧᱮᱢ ᱢᱮᱛᱟᱹᱧ ᱠᱟᱱ ᱠᱷᱟᱡ ᱫᱚ, ᱟᱨᱮ, ᱥᱮᱢ ᱴᱩ ᱭᱩ ᱫᱩᱞᱟᱹᱲ᱾ ᱟᱨᱮ, ᱟᱢ ᱫᱚ ᱟᱹᱰᱤ ᱢᱟᱨᱟᱝ ᱦᱟᱜᱽ ᱤᱧ ᱯᱟᱥᱴᱟ ᱠᱷᱚᱡ ᱫᱚ, ᱠᱤᱭᱩᱸᱠᱤ ᱱᱚᱣᱟ ᱠᱚᱢᱮᱱᱴ ᱢᱤᱫᱴᱟᱝ ᱠᱩᱲᱤ ᱜᱮ ᱠᱚᱢᱮᱱᱴ ᱞᱟᱭ ᱛᱟᱦᱮᱸᱫ᱾ Thank you and get well soon. Okay, ᱛᱚ ᱱᱮᱠᱥᱴ ᱠᱚᱢᱮᱱᱴ ᱠᱟᱱᱟ, ᱵᱟᱴ ᱵᱟᱢ ᱪᱮᱦᱨᱟᱦᱟ᱾ ᱥᱟᱪᱪᱤ ᱵᱟᱹᱧ ᱪᱮᱦᱨᱟᱦᱟ? ᱦᱳᱭ, ᱤᱧ ᱢᱟ ᱢᱮᱱ ᱜᱤᱭᱟᱹᱧ, ᱤᱧ ᱢᱟ ᱵᱟᱹᱧ ᱪᱮᱦᱨᱟᱦᱟ᱾ ᱤᱧ ᱫᱩᱧ ᱢᱮᱱᱟ ᱢᱮᱱᱟ ᱠᱤ ᱤᱧ ᱫᱚᱧ ᱠᱤᱭᱩᱴ ᱜᱮᱭᱟ, ᱠᱤᱭᱩᱸᱠᱤ ᱤᱧᱟᱹᱜ ᱜᱟᱞ ᱛᱤᱧ ᱪᱷᱟᱹᱯᱲᱤ ᱜᱮᱭᱟ, ᱚᱱᱟ ᱞᱟᱹᱜᱤᱫ ᱤᱧ ᱢᱮᱱᱟ᱾ ᱵᱤᱭᱩᱴᱤᱯᱷᱩᱞ ᱢᱟ ᱟᱯᱮ ᱜᱮ ᱢᱤᱛᱟᱹᱧᱟ ᱯᱮ, ᱟᱨ ᱤᱧ ᱢᱟ ᱤᱧ ᱛᱮᱜᱮ ᱢᱮᱱᱚᱜ ᱟᱹᱧ ᱠᱤ ᱦᱳᱭ, ᱤᱧ ᱢᱟ ᱵᱟᱹᱧ ᱪᱮᱦᱨᱟ ᱜᱮᱭᱟ᱾ ᱤᱧᱟᱹᱜ ᱢᱮᱠᱟᱯ ᱦᱚᱸ ᱵᱟᱹᱧ ᱠᱩᱥᱤᱭᱟᱜᱼᱟ᱾ ᱤᱧ ᱨᱮᱱ ᱜᱟᱛᱮ ᱢᱟ ᱢᱤᱛᱟᱹᱧᱟ ᱠᱚ ᱠᱤ ᱟᱢ ᱫᱚ ᱯᱮᱦᱞᱤ ᱠᱩᱲᱤ ᱠᱟᱱᱟᱢ ᱡᱟᱦᱟᱸᱭ ᱢᱮᱠᱟᱯ ᱵᱟᱭ ᱠᱩᱥᱤᱭᱟᱜᱼᱟ, ᱟᱨ ᱡᱟᱦᱟᱸ ᱱᱚᱣᱟ ᱢᱮᱠᱟᱯ ᱞᱟᱜᱟᱣ ᱠᱟᱹᱱᱟᱹᱧ ᱥᱮ, ᱱᱚᱣᱟ ᱦᱚᱸ ᱟᱠᱚ ᱜᱮ ᱢᱮᱱ ᱟᱠᱟᱫᱤᱧᱟ ᱠᱤ ᱡᱩᱫᱤ ᱵᱤᱱᱟᱹ ᱢᱮᱠᱟᱯ ᱠᱟᱛᱮ ᱟᱢ ᱵᱷᱤᱰᱤᱭᱳᱢ ᱵᱮᱱᱟᱣ ᱟᱠᱟᱫ ᱥᱮ, ᱮᱱᱠᱷᱟᱱ ᱥᱚᱠᱛᱚ ᱞᱮ ᱫᱟᱞ ᱢᱮᱭᱟ᱾ ᱛᱚ ᱚᱱᱟ ᱞᱟᱹᱜᱤᱫ ᱤᱧ ᱢᱟ ᱢᱮᱠᱟᱯ ᱠᱚᱣᱟᱹᱧ, ᱟᱨ ᱵᱤᱱᱟᱹ ᱢᱮᱠᱟᱯ ᱛᱮ ᱧᱮᱞ ᱟᱠᱟᱫᱤᱧᱟ ᱯᱮ ᱥᱮ, ᱟᱹᱰᱤ ᱦᱚᱨᱟᱨ ᱜᱮ ᱧᱮᱞᱚᱜ ᱟᱹᱧ᱾ ᱛᱚ thank U, ᱟᱹᱵᱤᱱ ᱨᱮᱦᱚᱸ ᱪᱚᱞᱚ ᱪᱮᱦᱨᱟ ᱛᱟᱦᱮᱱ ᱵᱤᱱ ᱟᱨ ᱪᱮᱦᱨᱟ ᱧᱮᱞᱚᱜ ᱵᱤᱱ, ᱟᱨ ᱤᱧᱟᱹᱜ ᱱᱚᱡᱚᱨ ᱜᱮ ᱟᱞᱚ ᱞᱟᱜᱟᱜ ᱢᱟ ᱟᱹᱵᱤᱱ ᱴᱷᱮᱱ, ᱪᱮ ᱚᱠᱚᱭᱟᱜ ᱱᱚᱡᱚᱨ ᱦᱚᱸ ᱟᱞᱚ ᱞᱟᱜᱟᱜ ᱢᱟ, ᱚᱱᱟ ᱞᱟᱹᱜᱤᱫ ᱟᱞᱚ ᱞᱟᱜᱟᱜ᱾ ᱱᱮᱠᱥᱴ ᱠᱚᱢᱮᱱᱴ, ᱯᱮᱲᱟ ᱦᱚᱲ ᱟᱹᱨᱩᱵ ᱠᱟᱛᱮ ᱨᱮᱦᱚᱸ ᱚᱱᱠᱟ ᱜᱮᱵᱤᱱ ᱧᱮᱞᱚᱜ ᱠᱟᱱ ᱫᱚ᱾ ᱢᱟᱱᱮ ᱟᱹᱵᱤᱱ ᱫᱚ ᱪᱮᱫ ᱱᱟᱜ ᱵᱩᱡᱷᱟᱹᱣ ᱠᱟᱱᱟ ᱵᱤᱱ? ᱱᱚᱰᱮ ᱫᱚ ᱯᱷᱮᱭᱟᱨ ᱮᱱᱰ ᱞᱟᱵᱷᱞᱤ ᱮᱰ ᱪᱟᱞᱟᱜ ᱠᱟᱱᱟ ᱠᱤ ᱢᱤᱫ ᱫᱷᱟᱣ ᱢᱮᱫᱦᱟ ᱨᱮ ᱫᱟᱜ ᱤᱧ ᱮᱢ ᱜᱚᱫ ᱮᱱᱟ ᱟᱨ ᱯᱩᱨᱟᱹᱧ ᱮᱥᱮᱞ ᱜᱚᱫ ᱮᱱᱟ? ᱥᱟᱹᱨᱤ ᱜᱮ, ᱢᱟᱱᱮ ᱮᱥᱮ ᱠᱚᱢᱮᱱᱴ ᱮᱢ ᱠᱟᱜ ᱯᱮ, ᱤᱧ ᱢᱟ ᱞᱟᱸᱫᱟ ᱥᱟᱱᱟᱧ ᱠᱟᱱᱟ᱾ ᱦᱚᱲ ᱫᱚ ᱢᱤᱱ ᱠᱚᱢᱮᱱᱴᱥ ᱮᱢᱟ ᱠᱚᱣᱟ ᱠᱚ ᱥᱮ ᱫᱩᱠᱚᱜᱼᱟ ᱠᱚ, ᱨᱟᱜ ᱥᱟᱱᱟ ᱠᱚᱣᱟ, ᱟᱨ ᱤᱧ ᱢᱟ ᱞᱟᱸᱫᱟ ᱥᱟᱱᱟᱧ ᱠᱟᱱᱟ ᱟᱯᱮᱭᱟᱜ ᱠᱚᱢᱮᱱᱴ ᱠᱚ ᱟᱸᱡᱚᱢ ᱠᱟᱛᱮ ᱥᱟᱹᱨᱤ ᱜᱮ᱾ ᱳᱠᱮ, ᱛᱚ ᱱᱮᱠᱥᱴ ᱠᱚᱢᱮᱱᱴ ᱫᱚ ᱟᱹᱰᱤ ᱤᱱᱴᱟᱨᱮᱥᱴᱤᱝ ᱜᱮᱭᱟ, ᱪᱤᱠᱟᱹᱛᱮ ᱠᱤ ᱩᱱᱤ ᱫᱚ ᱢᱤᱫ ᱞᱟᱭᱤᱱ ᱛᱮ ᱟᱡᱟᱜ ᱫᱩᱞᱟᱹᱲ ᱵᱟᱨᱥᱟᱣ ᱟᱠᱟᱫᱼᱟᱭ, ᱦᱮᱸ ᱪᱮ? ᱛᱚ ᱧᱮᱞ ᱯᱮ, ᱚᱞ ᱟᱠᱟᱫᱼᱟᱭ, "ᱪᱷᱤ ᱪᱷᱤ, ᱟᱹᱰᱤ ᱠᱷᱟᱨᱟᱯ, I have you", ᱢᱚᱛᱞᱚᱵ I hate you ᱢᱮᱱ ᱥᱟᱱᱟᱭ ᱠᱟᱱᱟ ᱛᱟᱦᱮᱸᱫ, ᱛᱚ ᱚᱞ ᱟᱠᱟᱫᱼᱟᱭ "I have you"᱾ ᱤᱱᱟᱹ ᱛᱟᱨᱯᱚᱨ ᱫᱚ ᱤᱱᱟᱹᱭ ᱟᱹᱲᱤᱥᱮᱱᱟ ᱪᱮ ᱤᱱᱟᱹᱭ ᱨᱟᱹᱜᱤᱭᱮᱱᱟ ᱠᱤ ᱟᱡ ᱫᱚ ᱠᱤᱵᱳᱨᱰ ᱨᱮ ᱠᱟᱴᱟᱨ ᱯᱟᱴᱟᱨ ᱠᱟᱴᱟᱨ ᱯᱟᱴᱟᱨ ᱚᱞ ᱤᱫᱤ ᱠᱟᱫᱟᱭ᱾ ᱛᱚ ᱟᱞᱚ ᱱᱚᱝᱠᱟ ᱫᱚ, ᱩᱱᱟᱹᱜ ᱥᱚᱠᱛᱚ ᱫᱚ ᱟᱞᱚ ᱟᱹᱲᱤᱥᱚᱜ ᱯᱮ, ᱦᱮᱸ ᱪᱮ ᱵᱟᱝᱟ? ᱟᱨ ᱪᱮᱫ ᱞᱟᱹᱜᱤᱫ ᱦᱮᱴ, ᱪᱮᱫ ᱞᱟᱹᱜᱤᱫ ᱦᱮᱴ ᱤᱧᱟᱢ? ᱟᱞᱚᱢ ᱦᱮᱴ ᱤᱧᱟ ᱥᱮ, ᱦᱮᱸ ᱪᱮ ᱵᱟᱝ? ᱩᱱᱟᱹᱜ ᱠᱷᱟᱨᱟᱯ ᱫᱚ ᱯᱟᱞᱮ ᱵᱷᱤᱰᱤᱭᱳ ᱵᱟᱹᱧ ᱵᱮᱱᱟᱣᱟ᱾ ᱧᱮᱞ ᱯᱮ, ᱢᱤᱫᱴᱟᱝ ᱠᱟᱛᱷᱟ ᱱᱚᱰᱮᱧ ᱢᱮᱛᱟ ᱯᱮ, ᱡᱩᱫᱤ ᱟᱯᱮᱭᱟᱜ ᱢᱚᱱᱮ ᱟᱹᱲᱤᱥ ᱠᱚᱜᱼᱟ ᱪᱮ, ᱮᱱᱠᱷᱟᱱ ᱫᱚ ᱤᱧᱟᱹᱜ ᱵᱷᱤᱰᱤᱭᱳᱥ ᱟᱞᱚ ᱧᱮᱞ ᱯᱮ᱾ ᱪᱤᱠᱟᱹᱛᱮ ᱠᱤ ᱟᱯᱮ ᱨᱮᱱ ᱜᱟᱨᱞᱯᱷᱨᱮᱱᱰ ᱥᱟᱶ ᱟᱯᱮ ᱫᱚ ᱱᱮᱭᱟᱣ ᱠᱟᱜᱼᱟ ᱯᱮ, ᱤᱱᱟᱹ ᱛᱟᱨᱯᱚᱨᱮ ᱦᱮᱡ ᱠᱟᱛᱮ ᱤᱧᱟᱹᱜ ᱠᱚᱢᱮᱱᱴ ᱥᱮᱠᱥᱚᱱ ᱨᱮ ᱩᱞᱟᱹ ᱠᱟᱜᱼᱟ ᱯᱮ᱾ ᱛᱚ ᱟᱯᱮᱭᱟᱜ ᱚᱲᱟᱜ ᱨᱮᱭᱟᱜ ᱥᱚᱣᱪᱟᱞᱚᱭ ᱤᱭᱩᱡᱽ ᱯᱮ ᱥᱮ ᱩᱞᱟᱹ ᱞᱟᱹᱜᱤᱫ ᱫᱚ᱾ ᱪᱮᱫ ᱞᱟᱹᱜᱤᱫ ᱤᱧᱟᱹᱜ ᱠᱚᱢᱮᱱᱴ ᱥᱮᱠᱥᱚᱱ ᱫᱚ, ᱦᱮᱸ ᱥᱮ ᱵᱟᱝᱟ? ᱟᱨ ᱪᱮᱫ ᱞᱟᱹᱜᱤᱫ ᱟᱯᱮ ᱤᱱᱥᱴᱟᱜᱨᱟᱢ ᱟᱨ ᱯᱷᱮᱥᱵᱩᱠ ᱨᱮ ᱵᱟᱯᱮ ᱯᱷᱚᱞᱳᱭᱤᱧᱟ ᱤᱧ ᱜᱮ? ᱤᱧ ᱨᱮᱱ ᱦᱚᱸ ᱯᱷᱚᱞᱳᱣᱟᱨᱥ ᱵᱟᱲᱦᱟᱣ ᱠᱟᱠᱚ ᱯᱮ, ᱤᱧ ᱦᱚᱸ ᱯᱷᱚᱞᱳᱣᱟᱨᱥ ᱵᱟᱲᱦᱟᱣ ᱥᱟᱱᱟᱧ ᱠᱟᱱᱟ᱾ ᱛᱚ ᱫᱩ ᱱᱚᱣᱟ ᱵᱷᱤᱰᱤᱭᱳ ᱪᱮᱫ ᱞᱮᱠᱟ ᱢᱩᱪᱟᱹᱫ ᱚᱱᱠᱟ ᱜᱮ ᱪᱟᱞᱟᱣ ᱠᱟᱛᱮ ᱤᱧ ᱜᱮ ᱤᱱᱥᱴᱟᱜᱨᱟᱢ ᱟᱨ ᱯᱷᱮᱥᱵᱩᱠ ᱨᱮ ᱯᱷᱚᱞᱳ ᱜᱚᱫ ᱠᱟᱹᱧ ᱯᱮ᱾ ᱢᱟᱱᱮ ᱰᱤᱥᱠᱨᱤᱯᱥᱚᱱ ᱨᱮ ᱦᱮᱱᱟᱜᱼᱟ ᱞᱤᱝᱠ, ᱚᱸᱰᱮ ᱪᱟᱞᱟᱣ ᱠᱟᱛᱮ ᱪᱮᱠ ᱯᱮ᱾ ᱦᱟᱭ, ᱛᱚᱵᱮ ᱮᱱᱟᱝ ᱤᱧ ᱠᱤᱪᱷᱤ ᱠᱟᱨᱚᱱ ᱛᱮ ᱵᱷᱤᱰᱤᱭᱳ ᱠᱚᱢᱯᱞᱤᱴ ᱵᱟᱹᱧ ᱠᱚᱢᱯᱞᱤᱴ ᱞᱟᱜᱼᱟ, ᱮᱱᱠᱷᱟᱱ ᱵᱟᱨᱭᱟ ᱯᱮᱭᱟ ᱠᱚᱢᱮᱱᱴ ᱟᱜ ᱛᱮᱞᱟ ᱛᱟᱦᱮᱸ ᱞᱮᱱᱟ᱾ ᱛᱚ ᱪᱚᱞᱚ ᱚᱱᱟ ᱠᱚᱢᱮᱱᱴ ᱨᱮᱭᱟᱜ ᱛᱮᱞᱟ ᱱᱤᱛᱚᱝ ᱤᱧ ᱮᱢᱟ ᱯᱮᱭᱟ᱾ ᱟᱨ ᱱᱚᱰᱮ ᱛᱮᱫᱚ ᱫᱟᱜ ᱮ ᱧᱩᱨᱮᱜᱼᱟ, ᱡᱟᱹᱯᱩᱫᱮᱜᱼᱟ ᱱᱚᱛᱮ ᱢᱟ, ᱦᱮᱸ ᱪᱮ᱾ ᱮᱱᱠᱷᱟᱱ ᱚᱱᱟ ᱛᱮᱞᱟ, ᱚᱱᱟ ᱠᱚᱢᱮᱱᱴ ᱛᱟᱦᱮᱸ ᱞᱮᱱᱟ᱾ ᱟᱪᱪᱷᱟ, ᱛᱚ ᱚᱱᱟ ᱠᱚᱢᱮᱱᱴ ᱛᱟᱦᱮᱸ ᱞᱮᱱᱟ ᱡᱮ, "ᱫᱤᱫᱤ, ᱟᱢ ᱢᱟ ᱩᱱᱟᱹᱜ ᱮᱢ ᱢᱚᱴᱟ ᱜᱮᱭᱟ, ᱟᱢ ᱢᱟ ᱥᱩᱠᱨᱤ ᱞᱮᱠᱟᱢ ᱢᱚᱴᱟ ᱟᱠᱟᱱᱟ, ᱟᱨ ᱯᱷᱤᱴᱱᱮᱥ ᱨᱮ ᱠᱟᱹᱡ ᱫᱷᱮᱭᱟᱱ ᱮᱢ ᱢᱮ", ᱤᱱᱠᱟᱹ ᱠᱚᱢᱮᱱᱴ ᱦᱮᱡ ᱟᱠᱟᱱᱟ᱾ ᱛᱚ ᱚᱱᱟ ᱛᱮᱞᱟ ᱫᱚ ᱪᱮᱫ ᱤᱧ ᱮᱢᱟ ᱯᱮᱭᱟ? ᱢᱚᱛᱞᱚᱵ ᱤᱧ ᱫᱚ ᱱᱚᱝᱠᱟ ᱜᱮ ᱪᱮᱦᱨᱟ ᱧᱮᱞᱚᱜ ᱟᱹᱧ, ᱱᱚᱝᱠᱟ ᱜᱮ ᱤᱧ ᱠᱷᱩᱥ ᱦᱤᱱᱟᱹᱧᱟ᱾ ᱮᱱᱠᱷᱟᱱ ᱫᱚ ᱪᱮᱫ ᱞᱟᱹᱜᱤᱫ ᱢᱚᱛᱞᱚᱵ ᱯᱟᱛᱞᱤᱜ ᱟᱹᱧ? ᱡᱩᱫᱤ ᱟᱯᱮ ᱚᱱᱠᱟ ᱵᱩᱡᱷᱟᱹᱣᱮᱫ ᱠᱷᱟᱱ ᱯᱮ ᱤᱧ ᱯᱟᱛᱞᱤᱜ ᱟᱹᱧ, ᱛᱚ ᱤᱧ ᱵᱤᱞᱠᱩᱞ ᱵᱟᱹᱧ ᱯᱟᱛᱞᱤᱜᱼᱟ᱾ ᱤᱧ ᱫᱚ ᱱᱚᱝᱠᱟ ᱜᱮ ᱦᱤᱱᱟᱹᱧᱟ ᱠᱷᱩᱥ, ᱟᱨ ᱤᱧ ᱫᱚ ᱱᱚᱝᱠᱟ ᱜᱤᱧ ᱛᱟᱦᱮᱱᱟ᱾ ᱟᱨ ᱵᱟᱰᱟᱭ ᱯᱮ, ᱟᱯᱮ ᱚᱱᱠᱟ ᱢᱤᱛᱟᱹᱧ ᱟᱯᱮ ᱥᱮ ᱢᱳᱴᱤ ᱥᱩᱠᱨᱤ, ᱮᱱᱠᱷᱟᱱ ᱤᱧ ᱫᱚ ᱪᱮᱫ ᱯᱷᱚᱨᱚᱠ ᱦᱚᱸ ᱵᱟᱭ ᱯᱟᱲᱟᱣ ᱤᱧᱟ᱾ ᱵᱟᱰᱟᱭ ᱯᱮ ᱪᱮᱫ ᱞᱟᱹᱜᱤᱫ? ᱪᱤᱠᱟᱹᱛᱮ ᱠᱤ ᱠᱚᱞᱮᱡᱽ ᱴᱟᱭᱤᱢ ᱠᱷᱚᱱ ᱜᱮ ᱤᱧ ᱫᱚ ᱢᱳᱴᱤ ᱜᱤᱭᱟᱹᱧ, ᱟᱨ ᱤᱧ ᱨᱮᱱ ᱡᱚᱴᱟᱣ ᱤᱧ ᱢᱳᱴᱤ ᱢᱳᱴᱤ ᱜᱮ ᱢᱤᱛᱟᱹᱧᱟ ᱠᱚ ᱛᱟᱦᱮᱱ, ᱦᱮᱸ ᱪᱮ᱾ ᱟᱨ ᱤᱱᱟᱹ ᱫᱩᱞᱟᱹᱲ ᱛᱮ ᱢᱤᱛᱟᱹᱧᱟ ᱠᱚ ᱛᱟᱦᱮᱱ ᱢᱳᱴᱤ, ᱪᱮ ᱱᱚᱣᱟ ᱢᱳᱴᱤ ᱥᱮ ᱢᱚᱛᱞᱚᱵ ᱵᱮᱥ ᱟᱸᱡᱚᱢᱚᱜᱼᱟ, ᱵᱟᱹᱲᱤᱡ ᱵᱟᱭ ᱟᱸᱡᱚᱢᱚᱜᱼᱟ, ᱢᱟᱱᱮ ᱠᱤ ᱟᱹᱲᱤᱥ ᱵᱟᱭ ᱵᱩᱡᱷᱟᱹᱜᱼᱟ, ᱢᱳᱴᱤ ᱢᱳᱴᱤ ᱪᱮᱫ ᱞᱟᱹᱜᱤᱫ ᱢᱤᱛᱟᱹᱧ ᱠᱟᱱᱟ ᱯᱮ? ᱟᱠᱚ ᱩᱱᱟᱹᱜ ᱫᱩᱞᱟᱹᱲ ᱛᱮ ᱢᱤᱛᱟᱹᱧᱟ ᱠᱚ ᱛᱟᱦᱮᱱ ᱢᱳᱴᱤ ᱥᱮ, ᱮᱱᱠᱷᱟᱱ ᱫᱚ ᱵᱤᱞᱠᱩᱞ ᱢᱚᱛᱞᱚᱵ ᱱᱤᱛᱚᱝ ᱠᱳᱭ ᱯᱷᱟᱨᱟᱠ ᱜᱮ ᱵᱟᱭ ᱵᱩᱡᱷᱟᱹᱣ ᱤᱧ ᱠᱟᱱᱟ ᱠᱤ ᱡᱟᱦᱟᱸᱭ ᱜᱮ ᱤᱧ ᱜᱮ ᱢᱳᱴᱤ ᱢᱤᱛᱟᱹᱧ ᱢᱟᱭ, ᱤᱧ ᱫᱚ ᱟᱹᱰᱤ ᱫᱩᱞᱟᱹᱲ ᱛᱮᱜᱮ ᱟᱸᱡᱚᱢᱟᱹᱧ᱾ ᱟᱨ ᱦᱚᱸ, ᱤᱧ ᱢᱳᱴᱤ ᱜᱤᱭᱟᱹᱧ ᱟᱨ ᱵᱮᱥ ᱜᱤᱭᱟᱹᱧ᱾ ᱛᱚ ᱤᱱᱟᱹᱜ ᱜᱤᱧ ᱢᱮᱛᱟ ᱯᱮᱭᱟ ᱱᱚᱣᱟ ᱦᱟᱸᱜ ᱛᱮᱞᱟ ᱫᱚ᱾ ᱳᱠᱮ, ᱛᱚ ᱫᱚᱥᱟᱨ ᱠᱚᱢᱮᱱᱴ ᱫᱚ ᱱᱤᱭᱟᱹ ᱠᱟᱱᱟ ᱡᱮ, ᱢᱚᱛᱞᱚᱵ ᱟᱹᱰᱤ ᱦᱚᱲ ᱠᱚᱢᱮᱱᱴ ᱢᱮᱱ ᱟᱠᱟᱫᱤᱧᱟ ᱯᱮ ᱠᱤ ᱟᱢ ᱥᱟᱯᱷᱟ ᱵᱟᱢ ᱨᱚᱲ ᱫᱟᱲᱮᱭᱟᱜᱼᱟ, ᱯᱷᱩᱨᱪᱟᱹ ᱵᱟᱢ ᱨᱚᱲᱮᱫᱼᱟ, ᱵᱮᱥᱛᱮ ᱵᱟᱢ ᱨᱚᱲᱮᱫᱼᱟ, ᱢᱟᱱᱮ ᱥᱟᱱᱛᱟᱲ ᱱᱟ, ᱥᱟᱱᱛᱟᱲ ᱟᱢ ᱵᱮᱥᱛᱮ ᱵᱟᱢ ᱨᱚᱲᱮᱫᱼᱟ, ᱯᱷᱩᱨᱪᱟᱹ ᱵᱟᱢ ᱨᱚᱲᱮᱫᱼᱟ, ᱠᱞᱤᱭᱟᱨ ᱵᱟᱢ ᱨᱚᱲᱮᱫᱼᱟ᱾ ᱛᱚ ᱟᱞᱮ ᱥᱮᱫ ᱫᱚ ᱱᱚᱝᱠᱟ ᱜᱮ ᱥᱟᱱᱛᱟᱲ ᱨᱚᱲᱟᱞᱮ, ᱦᱮᱸ ᱪᱮ᱾ ᱟᱨ ᱡᱩᱫᱤ ᱤᱧ ᱵᱟᱹᱧ ᱵᱟᱰᱟᱭᱟ ᱪᱮ, ᱮᱱᱠᱷᱟᱱ ᱤᱱᱟᱹᱜ ᱜᱤᱧ ᱢᱮᱱᱟ ᱠᱤ ᱤᱧ ᱡᱟᱦᱟᱸ ᱛᱤᱱᱟᱹᱜ ᱤᱧ ᱵᱟᱰᱟᱭᱟ, ᱚᱱᱟ ᱟᱯᱮ ᱥᱟᱢᱟᱝ ᱨᱮ ᱦᱮᱱᱟᱜᱼᱟ ᱡᱚᱛᱚᱣᱟᱜ, ᱴᱷᱤᱠ ᱜᱮᱭᱟ᱾ ᱟᱨ ᱟᱫᱷᱟ ᱦᱚᱲ ᱢᱟ ᱥᱟᱱᱛᱟᱲ ᱵᱟᱰᱟᱭ ᱛᱩᱞᱩᱡ ᱵᱟᱠᱚ ᱨᱚᱲᱟ, ᱟᱨ ᱤᱧ ᱢᱟ ᱠᱚᱢ ᱥᱮ ᱠᱚᱢ ᱨᱚᱲᱮᱫ ᱟᱹᱧ, ᱟᱨ ᱡᱚᱛᱚ ᱵᱷᱤᱰᱤᱭᱳ ᱨᱮ ᱤᱧ ᱥᱟᱱᱛᱟᱲ ᱛᱮᱜᱮ ᱨᱚᱲ ᱟᱠᱟᱫ ᱟᱹᱧ᱾ ᱛᱚ ᱤᱧ ᱟᱹᱰᱤ ᱜᱚᱨᱵ ᱜᱤᱧ ᱵᱩᱡᱷᱟᱹᱣᱟ ᱠᱤ ᱤᱧ ᱢᱤᱫᱴᱟᱝ ᱤᱭᱩᱴᱤᱭᱩᱵ ᱪᱮᱱᱮᱞ ᱤᱧ ᱠᱷᱩᱞᱟᱹᱣ ᱟᱠᱟᱫ, ᱚᱱᱟ ᱦᱚᱸ ᱥᱟᱱᱛᱟᱲ ᱛᱮ, ᱟᱨ ᱤᱧ ᱡᱚᱛᱚ ᱵᱷᱤᱰᱤᱭᱳ ᱨᱮ ᱤᱧᱟᱹᱜ ᱥᱟᱱᱛᱟᱲ ᱵᱮᱵᱷᱟᱨᱮᱫ ᱟᱹᱧ᱾ ᱛᱚ ᱤᱧ ᱱᱤᱡᱮᱛᱮ ᱟᱹᱰᱤ ᱜᱚᱨᱚᱵᱽ ᱵᱩᱡᱷᱟᱹᱣ ᱟᱹᱧ ᱚᱱᱟ ᱨᱮ, ᱪᱮ᱾ ᱟᱨ ᱟᱯᱮ ᱪᱮᱫ ᱞᱮᱠᱟ ᱱᱚᱡᱚᱨ ᱛᱮ ᱧᱮᱞᱤᱧ ᱟᱯᱮ, ᱚᱱᱟ ᱢᱟ ᱟᱯᱮ ᱜᱮ ᱵᱟᱰᱟᱭᱟᱯᱮ᱾ ᱛᱚ get well soon, get well soon, get well soon ᱪᱮᱫ ᱞᱟᱹᱜᱤᱫ ᱢᱮᱱᱟᱹᱧ ᱡᱚᱛᱚ ᱨᱮ? ᱪᱤᱠᱟᱹᱛᱮ ᱠᱤ ᱡᱟᱦᱟᱸ ᱛᱤᱱᱟᱹᱜ ᱜᱮ ᱢᱤᱱ ᱠᱚᱢᱮᱱᱴ ᱥᱮ ᱵᱟᱹᱲᱤᱡ ᱠᱚᱢᱮᱱᱴ ᱮᱢ ᱟᱠᱟᱫᱤᱧᱟ ᱯᱮ, ᱴᱷᱤᱠ ᱜᱮᱭᱟ, ᱢᱟᱱᱮ ᱦᱤᱥᱟᱹ ᱥᱩᱭᱟᱹ ᱠᱚᱢᱮᱱᱴ ᱮᱢ ᱟᱠᱟᱫᱤᱧᱟ ᱥᱮ, ᱮᱱᱠᱷᱟᱱ ᱩᱱᱠᱩ ᱫᱚ ᱱᱚᱰᱮ ᱠᱷᱚᱡ ᱫᱚ ᱵᱤᱢᱟᱨ ᱜᱮᱭᱟ ᱠᱚ᱾ ᱚᱱᱟ ᱞᱟᱹᱜᱤᱫ ᱤᱧ ᱫᱚ ᱡᱚᱛᱚ ᱦᱚᱲ ᱦᱟᱜ ᱠᱚᱢᱮᱱᱴ ᱛᱮᱞᱟ ᱛᱟᱭᱚᱢ ᱨᱤᱧ ᱢᱮᱛᱟ ᱯᱮ ᱠᱟᱱᱟ ᱜᱮᱴ ᱣᱮᱞ ᱥᱩᱱ, ᱢᱚᱛᱞᱚᱵ ᱞᱚᱜᱚᱱ ᱫᱷᱟᱨᱟ ᱵᱮᱥᱚᱜ ᱯᱮ ᱟᱨ ᱦᱚᱸ ᱨᱟᱹᱥᱠᱟᱹ ᱨᱟᱹᱥᱠᱤ ᱛᱟᱦᱮᱱᱟᱵᱚᱱ ᱡᱚᱛᱚ ᱦᱚᱲ᱾ ᱟᱨ ᱱᱚᱜᱼᱚᱭ ᱛᱮ ᱤᱧᱟᱹᱜ ᱱᱮᱪᱟᱨᱟᱞ ᱞᱩᱠ, ᱚᱱᱟ ᱦᱚᱸ ᱵᱤᱱᱟ ᱢᱮᱠᱟᱯ ᱠᱟ, ᱟᱨ ᱞᱟᱹᱭ ᱯᱮ ᱤᱧ ᱪᱮᱫ ᱞᱮᱠᱟ ᱧᱮᱞᱚᱜ ᱠᱟᱹᱱᱟᱹᱧ? ᱪᱤᱠᱟᱹᱛᱮ ᱠᱤ ᱟᱹᱰᱤ ᱦᱚᱲ ᱢᱮᱱ ᱟᱠᱟᱫᱤᱧᱟ ᱠᱚ, "ᱫᱤ, ᱟᱢ ᱱᱮᱪᱟᱨᱟᱞ ᱞᱩᱠ ᱛᱟᱢ ᱟᱹᱰᱤ ᱪᱮᱦᱨᱟ ᱜᱮᱭᱟ ᱟᱨ ᱱᱮᱪᱟᱨᱟᱞᱤ ᱟᱢ ᱟᱹᱰᱤ ᱪᱮᱦᱨᱟ ᱧᱮᱞᱚᱜ ᱟᱢ᱾" ᱛᱚ ᱤᱫᱩ ᱪᱚ ᱟᱫᱷᱟ ᱦᱚᱲ ᱪᱮᱫ ᱞᱟᱹᱜᱤᱫ ᱵᱟᱝ ᱪᱮᱦᱨᱟ ᱧᱮᱞᱤᱧᱟ ᱯᱮ, ᱤᱫᱩ ᱪᱚ ᱮᱱᱛᱮ᱾ ᱟᱪᱪᱷᱟ, ᱠᱳᱭ ᱱᱟᱦᱤ, ᱡᱚᱛᱚ ᱦᱚᱲᱟᱜ ᱢᱮᱫ ᱢᱤᱫ ᱫᱚ ᱵᱟᱭ ᱛᱟᱦᱮᱱᱟ, ᱦᱮᱸ ᱥᱮ ᱵᱟᱝᱟ? ᱛᱚᱵᱮ ᱛᱮᱦᱮᱧᱟᱜ ᱵᱷᱤᱰᱤᱭᱳ ᱨᱮᱭᱟᱜ ᱢᱩᱪᱟᱹᱫ ᱠᱚᱢᱮᱱᱴ ᱫᱚ ᱱᱤᱭᱟᱹ ᱜᱮ ᱠᱟᱱᱟ, ᱦᱮᱡ ᱞᱮᱱᱟ ᱛᱟᱦᱮᱸᱫ ᱡᱮ, ᱢᱚᱛᱞᱚᱵ ᱢᱤᱫᱴᱟᱝ ᱵᱷᱤᱰᱤᱭᱳ ᱨᱮ ᱦᱮᱡ ᱞᱮᱱᱟ ᱠᱤ ᱟᱢ ᱱᱚᱣᱟ ᱵᱷᱤᱰᱤᱭᱳ ᱦᱟᱜ ᱛᱷᱨᱩ ᱛᱮ ᱪᱮᱫ ᱞᱟᱹᱭ ᱥᱟᱱᱟᱢ ᱠᱟᱱᱟ? ᱛᱚ ᱪᱚᱞᱚ ᱚᱱᱟ ᱦᱟᱜ ᱛᱮᱞᱟ ᱤᱧ ᱛᱮᱦᱮᱧ ᱮᱢᱟ᱾ ᱱᱚᱣᱟ ᱵᱷᱤᱰᱤᱭᱳ ᱛᱷᱨᱩ ᱛᱮ ᱤᱧ ᱫᱚ ᱱᱤᱭᱟᱹ ᱜᱮ ᱞᱟᱹᱭ ᱥᱟᱱᱟᱧ ᱠᱟᱱᱟ ᱡᱮ ᱡᱚᱛᱚ ᱦᱚᱲ ᱱᱤᱡᱮ ᱱᱤᱡᱮ ᱟᱹᱰᱤ ᱢᱮᱦᱱᱚᱛ ᱛᱮ ᱵᱷᱤᱰᱤᱭᱳ ᱠᱚ ᱵᱮᱱᱟᱣᱮᱫᱼᱟ, ᱪᱤᱠᱟᱹᱛᱮ ᱠᱤ ᱵᱷᱤᱰᱤᱭᱳ ᱥᱩᱴ ᱨᱮ, ᱯᱷᱤᱨ ᱚᱱᱟ ᱮᱰᱤᱴᱤᱝ ᱨᱮ, ᱤᱱᱟᱹ ᱛᱟᱨᱯᱚᱨ ᱚᱱᱟ ᱟᱯᱞᱳᱰ ᱨᱮ ᱟᱹᱰᱤ ᱥᱚᱢᱚᱭ ᱞᱟᱜᱟᱜᱼᱟ᱾ ᱛᱚ ᱦᱳᱭ, ᱟᱫᱷᱟ ᱦᱚᱲ ᱫᱚ ᱨᱟᱹᱥᱠᱟᱹ ᱛᱮ ᱠᱚᱨᱟᱣ ᱟᱠᱚ ᱟᱨ ᱟᱫᱷᱟ ᱦᱚᱲ ᱫᱚ ᱯᱟᱨᱯᱟᱥᱞᱤ ᱦᱚᱸ ᱠᱚᱨᱟᱣ ᱟᱠᱚ᱾ ᱛᱚ ᱢᱮᱦᱱᱚᱛ ᱞᱟᱜᱟᱜᱼᱟ, ᱡᱟᱦᱟᱸ ᱞᱮᱠᱟ ᱜᱮ ᱟᱢ ᱠᱚᱨᱟᱣ ᱢᱮ, ᱢᱮᱦᱱᱚᱛ ᱞᱟᱜᱟᱜᱼᱟ᱾ ᱛᱚ ᱠᱷᱟᱹᱞᱤ 10 ᱢᱤᱱᱤᱴᱟᱜ ᱵᱷᱤᱰᱤᱭᱳ ᱧᱮᱞ ᱠᱟᱛᱮ ᱟᱞᱚᱯᱮ ᱡᱟᱡᱽ ᱜᱚᱫ ᱠᱚᱣᱟ ᱦᱚᱲ ᱡᱮ ᱟᱯᱮ ᱵᱮᱥ ᱵᱟᱯᱮ ᱵᱮᱱᱟᱣᱮᱫᱼᱟ, ᱪᱮ ᱟᱢ ᱵᱟᱹᱲᱤᱡ ᱜᱮᱭᱟᱢ, ᱪᱮ ᱩᱱᱤ ᱟᱯᱤᱭᱟᱨᱮᱱᱥ ᱧᱮᱞ ᱛᱮ ᱩᱱᱤ ᱟᱞᱚ ᱢᱮᱱᱟᱯᱮ ᱠᱤ ᱟᱢ ᱢᱟ ᱢᱳᱴᱤ ᱜᱮᱭᱟᱢ, ᱪᱮᱢ ᱮᱥᱮᱞ ᱜᱮᱭᱟᱢ, ᱪᱮᱢ ᱦᱮᱸᱫᱮ ᱜᱮᱭᱟ, ᱚᱱᱠᱟ ᱦᱚᱸ ᱟᱞᱚᱯᱮ ᱢᱮᱛᱟ ᱠᱚᱣᱟ᱾ ᱥᱳᱥᱟᱞ ᱢᱤᱰᱤᱭᱟ ᱠᱟᱱᱟ, ᱱᱚᱰᱮ ᱫᱚ ᱦᱚᱲ ᱯᱚᱡᱤᱴᱤᱵᱷᱤᱴᱤ ᱯᱟᱥᱱᱟᱣ ᱞᱟᱹᱜᱤᱫ ᱦᱮᱡ ᱟᱠᱟᱱᱟ ᱠᱚ᱾ ᱡᱩᱫᱤ ᱟᱞᱮ ᱡᱟᱦᱟᱸ ᱨᱮ ᱵᱟᱹᱲᱤᱡ ᱠᱚᱨᱟᱣᱮᱫᱼᱟ ᱞᱮ, ᱩᱱ ᱡᱚᱦᱚᱜ ᱫᱚ ᱟᱞᱮ ᱦᱚᱸ ᱢᱟᱱᱟᱜ ᱟᱞᱮ ᱠᱤ ᱦᱚᱸ ᱵᱟᱹᱲᱤᱡᱮᱜᱼᱟ ᱞᱮ, ᱵᱟᱹᱠᱤ ᱟᱜᱟᱨ ᱵᱟᱞᱮ ᱵᱟᱹᱲᱤᱡᱮᱜᱼᱟ, ᱮᱱᱠᱷᱟᱱ ᱫᱚ ᱪᱮᱫ ᱞᱟᱹᱜᱤᱫ ᱱᱟᱦᱟᱜ ᱚᱱᱠᱟ ᱫᱚ ᱢᱮᱱᱮᱫᱼᱟ ᱯᱮ? ᱟᱨ ᱱᱚᱣᱟ ᱠᱚᱢᱮᱱᱴᱥ ᱠᱚᱢᱟ ᱢᱟᱱᱮ ᱱᱤᱠᱟᱹ ᱱᱤᱠᱟᱹ ᱠᱟᱱᱟ ᱠᱤ ᱟᱯᱮ ᱥᱟᱢᱟᱝ ᱨᱮ ᱞᱟᱹᱭ ᱫᱟᱲᱮᱭᱟᱜ ᱠᱟᱹᱱᱟᱹᱧ᱾ ᱟᱨ ᱟᱹᱰᱤ ᱰᱷᱮᱨ ᱠᱚᱢᱮᱱᱴᱥ ᱚᱱᱠᱟ ᱦᱚᱸ ᱦᱮᱡ ᱟᱠᱟᱱᱟ ᱡᱟᱦᱟᱸ ᱢᱚᱛᱞᱚᱵ ᱞᱟᱹᱭ ᱦᱚᱸ ᱵᱟᱭ ᱜᱟᱱᱚᱜᱼᱟ ᱟᱯᱮ ᱥᱟᱢᱟᱝ ᱨᱮ, ᱢᱟᱱᱮ ᱤᱱᱟᱹᱜ ᱵᱟᱝ ᱴᱷᱤᱠ ᱵᱟᱝ ᱴᱷᱤᱠ ᱠᱚᱢᱮᱱᱴ ᱠᱚ ᱦᱤᱡᱩᱜᱼᱟ᱾ ᱛᱚ ᱚᱱᱟ ᱠᱚᱛᱮ ᱰᱤᱢᱳᱴᱤᱵᱷᱮᱴ ᱟᱠᱟᱱᱟᱹᱧ ᱟᱹᱰᱤ ᱫᱷᱟᱣ ᱜᱮ, ᱴᱷᱤᱠ ᱜᱮ, ᱰᱤᱯᱨᱮᱥᱚᱱ ᱦᱚᱸ ᱰᱤᱯᱨᱮᱥᱚᱱᱚᱜ ᱟᱹᱧ ᱠᱤ ᱪᱮᱫ ᱞᱟᱹᱜᱤᱫ ᱤᱧ ᱢᱟ ᱩᱱᱟᱹᱜ ᱵᱟᱹᱲᱤᱡ ᱢᱟ ᱵᱟᱹᱧ ᱫᱮᱠᱷᱟᱣᱟ ᱤᱧᱟᱹᱜ ᱵᱷᱤᱰᱤᱭᱳ ᱨᱮ, ᱯᱷᱤᱨ ᱪᱮᱫ ᱞᱟᱹᱜᱤᱫ ᱤᱱᱟᱹᱜ ᱵᱟᱹᱲᱤᱡ ᱵᱟᱹᱲᱤᱡ ᱠᱚᱢᱮᱱᱴ ᱮᱫᱼᱟ ᱠᱚ᱾ ᱛᱟᱭᱱᱚᱢ ᱛᱮ ᱯᱷᱤᱨ ᱤᱧ ᱨᱮᱱ ᱜᱟᱛᱮ ᱵᱩᱡᱷᱟᱹᱣ ᱠᱤᱫᱤᱧᱟ ᱠᱚ ᱠᱤ ᱡᱚᱛᱚ ᱦᱚᱲ ᱢᱤᱫ ᱫᱚ ᱵᱟᱵᱚᱱ ᱛᱟᱦᱮᱱᱟ, ᱡᱚᱛᱚ ᱦᱚᱲᱟᱜ ᱱᱚᱡᱚᱨ ᱨᱮ ᱢᱤᱫ ᱫᱚ ᱵᱟᱭ ᱛᱟᱦᱮᱱᱟ᱾ ᱟᱨ ᱦᱩᱭ ᱫᱟᱲᱮᱭᱟᱜᱼᱟ ᱩᱱᱤ ᱚᱠᱟ ᱥᱴᱮᱡᱽ ᱨᱮᱪᱚ ᱦᱮᱱᱟᱭᱟ, ᱪᱮᱫ ᱦᱟᱞᱚᱛ ᱨᱮᱪᱚ ᱦᱮᱱᱟᱭᱟ, ᱩᱱ ᱡᱚᱦᱚᱜ ᱟᱢᱟᱜ ᱵᱷᱤᱰᱤᱭᱳ ᱧᱮᱞ ᱠᱮᱜᱼᱟᱭ ᱟᱨ ᱦᱚᱲᱟᱜ ᱨᱟᱹᱜᱤ ᱥᱟᱭᱟᱫ ᱟᱢ ᱴᱷᱮᱱ ᱪᱷᱟᱲᱟᱣ ᱠᱮᱜᱼᱟᱭ, ᱦᱩᱭ ᱫᱟᱲᱮᱭᱟᱜᱼᱟ ᱚᱱᱟ ᱦᱚᱸ᱾ ᱛᱚ ᱯᱷᱤᱨ ᱛᱟᱭᱱᱚᱢ ᱫᱚ ᱢᱟᱱᱟ ᱤᱫᱤᱭᱮᱱᱟᱹᱧ, ᱤᱱᱟᱹ ᱛᱚ ᱯᱚᱨᱮ ᱟᱹᱰᱤ ᱰᱷᱮᱨ ᱥᱟᱯᱳᱨᱴ ᱠᱤᱫᱤᱧᱟ ᱠᱚ ᱤᱧ ᱨᱮᱱ ᱜᱟᱛᱮ᱾ ᱛᱚ ᱤᱱᱟᱹ ᱛᱚ ᱯᱚᱨᱮ ᱫᱚ ᱚᱱᱟ ᱠᱚᱫᱚ ᱤᱜᱱᱳᱨ ᱤᱫᱤ ᱠᱮᱜᱼᱟᱹᱧ᱾ ᱟᱨ ᱱᱚᱣᱟ ᱵᱷᱤᱰᱤᱭᱳ ᱟᱜ ᱛᱮᱞᱟ ᱡᱩᱫᱤ ᱮᱢᱟ ᱯᱮ ᱠᱟᱹᱱᱟᱹᱧ, ᱛᱚ ᱱᱚᱣᱟ ᱫᱚ ᱵᱟᱥ ᱮᱱᱴᱟᱨᱴᱮᱱᱢᱮᱱᱴ ᱞᱟᱹᱜᱤᱫ ᱜᱮ ᱛᱟᱦᱮᱸ ᱞᱮᱱᱟ, ᱚᱠᱚᱭᱟᱜ ᱯᱷᱤᱞᱤᱝ ᱦᱟᱨᱴ ᱠᱚᱫᱚ ᱵᱟᱹᱧ ᱦᱟᱨᱴ ᱮᱜᱼᱟ᱾ ᱛᱚ ᱮᱱ ᱨᱮᱦᱚᱸ ᱡᱩᱫᱤ ᱟᱜᱟᱨ ᱟᱯᱮ ᱦᱟᱨᱴ ᱟᱠᱟᱱᱟ ᱯᱮ, ᱮᱱᱠᱷᱟᱱ ᱫᱚ ᱫᱤᱞ ᱥᱮ ᱥᱚᱨᱤ᱾ ᱟᱨ ᱦᱚᱸ ᱡᱚᱛᱚ ᱦᱚᱲ ᱵᱮᱥ ᱨᱮᱜᱮ ᱛᱟᱦᱮᱱ ᱯᱮ ᱟᱨ ᱟᱞᱚᱯᱮ ᱦᱤᱸᱥᱟᱹ ᱥᱩᱭᱟᱹᱜᱼᱟ᱾ ᱛᱚᱵᱮ ᱱᱚᱜᱼᱚᱭ ᱱᱤᱱᱟᱹᱜ ᱜᱮ ᱛᱟᱦᱮᱸ ᱞᱮᱱᱟ ᱛᱮᱦᱮᱧᱟᱜ ᱠᱚᱢᱮᱱᱴ ᱨᱮᱭᱟᱜ ᱛᱮᱞᱟ᱾ ᱴᱷᱤᱠ ᱜᱮᱭᱟ, ᱟᱨ ᱟᱨᱦᱚᱸ ᱵᱮᱥ ᱵᱮᱥ ᱠᱚᱢᱮᱱᱴ ᱮᱢᱟᱹᱧ ᱯᱮ ᱟᱨ ᱵᱟᱹᱲᱤᱡ ᱵᱟᱹᱲᱤᱡ ᱠᱚᱢᱮᱱᱴ ᱦᱚᱸ ᱮᱢᱟᱹᱧ ᱯᱮ᱾ ᱟᱨ ᱫᱚᱥᱟᱨ ᱫᱷᱟᱣ ᱟᱜᱟᱨ ᱵᱟᱹᱲᱤᱡ ᱵᱟᱹᱲᱤᱡ ᱠᱚᱢᱮᱱᱴ ᱯᱮ ᱮᱢ ᱟᱠᱟᱫᱤᱧᱟ ᱥᱮ, ᱮᱱᱠᱷᱟᱱ ᱫᱚᱥᱟᱨ ᱫᱷᱟᱣ ᱠᱷᱚᱱ ᱫᱚ ᱟᱯᱮᱭᱟᱜ ᱧᱩᱛᱩᱢ ᱱᱟᱧ ᱫᱮᱠᱷᱟᱣᱟ ᱡᱮ, ᱮᱱᱠᱷᱟᱱ ᱟᱞᱚᱯᱮ ᱞᱟᱡᱟᱜᱼᱟ ᱱᱟᱦᱟᱜ ᱛᱟᱭᱱᱚᱢ ᱛᱮᱫᱚ, ᱴᱷᱤᱠ ᱜᱮᱭᱟ᱾ ᱟᱨ ᱤᱧ ᱫᱚ ᱵᱟᱹᱧ ᱟᱹᱲᱤᱥ ᱟᱠᱟᱱᱟ, ᱚᱠᱟ ᱠᱚᱢᱮᱱᱴ ᱨᱮᱦᱚᱸ ᱵᱟᱹᱧ ᱟᱹᱲᱤᱥ ᱟᱠᱟᱱᱟ᱾ ᱤᱧᱟᱹᱜ ᱢᱳᱴᱤᱵᱷ ᱫᱚ ᱛᱟᱦᱮᱸ ᱞᱮᱱᱟ ᱱᱚᱣᱟ ᱵᱷᱤᱰᱤᱭᱳ ᱵᱮᱱᱟᱣ ᱨᱮᱭᱟᱜ ᱡᱮ ᱤᱧ ᱟᱯᱮ ᱜᱮ ᱮᱱᱴᱟᱨᱴᱮᱱ ᱫᱟᱲᱮᱭᱟᱯᱮ ᱢᱟᱹᱧ, ᱦᱮᱸ ᱪᱮ᱾ ᱤᱧ ᱚᱠᱟ ᱠᱚᱢᱮᱱᱴ ᱨᱮᱭᱟᱜ ᱦᱚᱸ ᱵᱟᱹᱲᱤᱡ ᱛᱮᱞᱟ ᱢᱟ ᱵᱟᱹᱧ ᱮᱢ ᱟᱠᱟᱫ ᱯᱮ, ᱡᱚᱛᱚ ᱵᱮᱥ ᱛᱮᱜᱮ ᱛᱮᱞᱟᱧ ᱮᱢ ᱟᱠᱟᱫ ᱯᱮᱭᱟ, ᱫᱩᱞᱟᱹᱲ ᱛᱮᱜᱮᱧ ᱛᱮᱞᱟ ᱮᱢ ᱟᱠᱟᱫ ᱯᱮᱭᱟ᱾ ᱪᱚᱞᱚ ᱛᱚᱵᱮ ᱤᱱᱟᱹᱜ ᱜᱮ, ᱛᱮᱦᱮᱧ ᱫᱚ ᱢᱩᱪᱟᱹᱫᱮᱜᱼᱟ ᱵᱚᱱ ᱱᱚᱣᱟ ᱵᱷᱤᱰᱤᱭᱳ᱾ ᱟᱨ ᱟᱥᱟᱧ ᱟᱯᱮ ᱡᱚᱛᱚ ᱦᱚᱲ ᱵᱮᱥ ᱨᱮᱜᱮ ᱛᱟᱦᱮᱱ ᱯᱮ, ᱨᱟᱹᱥᱠᱟᱹ ᱨᱮᱜᱮ ᱛᱟᱦᱮᱱ ᱯᱮ, ᱟᱨ ᱟᱞᱚᱯᱮ ᱦᱤᱥᱟᱹ ᱥᱩᱭᱟᱹᱜᱼᱟ᱾ ᱡᱚᱛᱚ ᱦᱚᱲ ᱟᱠᱚᱣᱟᱜ ᱥᱛᱚᱨ ᱨᱮ ᱛᱟᱦᱮᱸ ᱠᱟᱛᱮ ᱢᱮᱦᱱᱚᱛᱮᱜᱼᱟ ᱠᱚ, ᱵᱷᱤᱰᱤᱭᱳ ᱵᱮᱱᱟᱣᱮᱫᱼᱟ ᱠᱚ, ᱛᱚ ᱠᱟᱹᱴᱤᱡ ᱩᱱᱠᱩᱣᱟᱜ ᱡᱟᱭᱜᱟ ᱨᱮᱦᱚᱸ ᱫᱚᱦᱚ ᱠᱟᱛᱮ ᱧᱮᱞ ᱯᱮ, ᱦᱮᱸ ᱪᱮ, ᱠᱤ ᱟᱠᱚ ᱛᱤᱱᱟᱹᱜ ᱠᱚᱥᱴᱚ ᱛᱮ ᱪᱮ ᱛᱤᱱᱟᱹᱜ ᱢᱩᱥᱠᱤᱞ ᱛᱮ ᱵᱷᱤᱰᱤᱭᱳ ᱠᱚ ᱵᱮᱱᱟᱣᱮᱫᱼᱟ ᱠᱚ, ᱟᱨ ᱟᱵᱚ ᱠᱚ ᱮᱱᱴᱟᱨᱴᱮᱱ ᱦᱚᱪᱚᱭᱮᱫ ᱵᱚᱱᱟ, ᱟᱵᱚ ᱠᱚ ᱤᱱᱯᱷᱚᱨᱢᱮᱥᱚᱱ ᱠᱚ ᱮᱢᱟ ᱵᱚᱱ ᱠᱟᱱᱟ᱾ ᱛᱚ ᱚᱱᱟ ᱦᱚᱸ ᱠᱟᱹᱡ ᱩᱭᱦᱟᱹᱨ ᱧᱚᱜ ᱯᱮ, ᱵᱟᱥ ᱤᱱᱠᱟᱹ ᱜᱮ᱾ ᱟᱨ ᱤᱭᱟᱹ ᱞᱮᱠᱟ ᱫᱚ ᱟᱞᱚᱯᱮ, ᱢᱤᱱ ᱠᱚᱢᱮᱱᱴᱥ ᱟᱞᱚᱯᱮ ᱮᱢ ᱜᱚᱫᱟ, ᱢᱚᱱᱮ ᱵᱟᱹᱲᱤᱡ ᱜᱚᱫᱚᱜᱼᱟ, ᱴᱷᱤᱠ ᱜᱮᱭᱟ ᱥᱮ?